ᱠᱷᱟᱲᱵᱟᱹ ᱠᱩᱰᱤ, ᱯᱟᱥᱮᱡ ᱠᱩᱲᱤᱢ ᱞᱟᱹᱴᱩ ᱜᱤ, ᱢᱩᱪᱟᱹᱫ ᱠᱩᱲᱤ ᱥᱚᱱᱛᱚᱨᱤ ᱛᱟᱯᱮ, ᱦᱮᱭ, ᱵᱟᱠᱷᱟᱡ ᱫᱚᱞᱮ ᱴᱚᱝᱠᱚᱨᱤ ᱛᱟᱯᱮ, ᱦᱟᱸ, ᱴᱚᱝᱠᱚᱨᱤ ᱛᱟᱯᱮ᱾ ᱥᱳ ᱛᱚᱵᱮ ᱠᱚᱲᱟ ᱠᱚ, ᱟᱯᱮ ᱠᱚ ᱞᱟᱹᱜᱤᱫ ᱟᱹᱰᱤ ᱛᱮᱫ ᱨᱳᱢᱟᱱᱴᱤᱠ, ᱟᱹᱰᱤ ᱵᱟᱹᱲᱤᱡ ᱮᱞᱵᱟᱢ ᱵᱷᱤᱰᱤᱭᱳ ᱥᱮᱨᱮᱧ, ᱡᱟᱦᱟᱸ ᱫᱚ ᱥᱟᱸᱜᱟᱛ ᱠᱚᱲᱟ ᱠᱩᱲᱤ ᱠᱚ ᱞᱟᱹᱜᱤᱫ, ᱰᱟᱺᱜᱩᱣᱟᱹ ᱵᱷᱟᱺᱜᱩᱣᱟᱹ ᱠᱚᱲᱟ ᱠᱚ ᱞᱟᱹᱜᱤᱫ ᱟᱹᱰᱤ ᱨᱳᱢᱟᱱᱴᱤᱠ ᱵᱟᱯᱞᱟ ᱥᱮᱨᱮᱧ ᱨᱮᱫᱚ, ᱥᱚᱨᱤ, ᱵᱟᱯᱞᱟ ᱫᱤᱱ ᱨᱮᱫᱚ ᱯᱩᱨᱟᱹ ᱥᱮᱨᱮᱧ ᱨᱮ ᱱᱤᱭᱟᱹ ᱥᱮᱨᱮᱧ ᱨᱮᱯᱮ ᱮᱱᱮᱡ ᱨᱟᱹᱥᱠᱟᱹᱭᱟ ᱪᱟᱹᱴᱷᱩᱣᱟᱹ ᱟᱨ ᱵᱷᱟᱺᱜᱩᱣᱟᱹ ᱠᱚᱲᱟ ᱠᱚ ᱞᱟᱹᱜᱤᱫ ᱫᱚ᱾ ᱟᱯᱮ ᱚᱱᱟ ᱠᱚ ᱞᱟᱹᱜᱤᱫ ᱵᱷᱤᱰᱤᱭᱳ ᱥᱩᱨᱩ ᱠᱷᱚᱱ ᱢᱩᱪᱟᱹᱫ ᱯᱮ ᱧᱮᱞ ᱛᱟᱯᱮ, ᱟᱹᱠᱷᱤᱨ ᱯᱮ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱥᱟᱹᱨᱤ ᱛᱤᱱᱟᱹᱜ ᱨᱳᱢᱟᱱᱴᱤᱠ, ᱛᱤᱱᱟᱹᱜ ᱢᱟᱡᱟ ᱮᱞᱵᱟᱢ ᱵᱷᱤᱰᱤᱭᱳ ᱥᱮᱨᱮᱧ ᱠᱟᱱᱟ, ᱥᱟᱶᱛᱮ ᱟᱵᱚᱨᱮᱱ ᱥᱚᱵᱥᱮ ᱥᱩᱯᱟᱨ ᱥᱤᱝᱜᱟᱨ ᱨᱟᱡᱩ ᱫᱟᱫᱟᱭ ᱥᱮᱨᱮᱧ ᱠᱟᱫ ᱛᱟᱵᱚᱱᱟ, ᱥᱟᱶᱛᱮ ᱜᱩᱰᱤ ᱫᱤᱫᱤ᱾ ᱳᱠᱮ᱾ ᱦᱤᱨᱳ ᱦᱮᱱᱰᱥᱟᱢ ᱥᱟᱸᱜᱟᱛ ᱠᱚᱲᱟ, ᱫᱤᱞ ᱣᱟᱞᱟ, ᱡᱤᱜᱟᱨ ᱣᱟᱞᱟ, ᱫᱟᱜ ᱮᱢ ᱦᱚᱭᱮ ᱨᱮ ᱮᱢᱟᱢᱟᱭ ᱠᱳᱠᱟ ᱠᱳᱞᱟ᱾ ᱵᱟᱲᱟᱭᱟᱹᱧ ᱫᱤᱞ ᱱᱟᱦᱤ ᱛᱳᱲᱱᱮ ᱣᱟᱞᱟ, ᱵᱟᱲᱟᱭᱟᱹᱧ ᱟᱡ ᱱᱟᱦᱤ ᱪᱷᱳᱲᱱᱮ ᱣᱟᱞᱟ, ᱢᱟᱰᱣᱟ ᱞᱟᱛᱟᱨ ᱨᱮ, ᱟᱠᱷᱲᱟ ᱛᱟᱞᱟ ᱨᱮ, ᱥᱚᱜᱚᱭ, ᱥᱚᱜᱚᱭ, ᱥᱚᱜᱚᱭ ᱛᱮᱦᱮᱧ ᱟᱸᱜᱟᱭᱟ ᱯᱮ᱾ ᱛᱤᱱ ᱯᱟᱦᱟᱲ ᱵᱟᱹᱠᱩᱰᱤ, ᱯᱟᱥᱮᱡ ᱠᱩᱲᱤᱢ ᱞᱟᱹᱴᱩ ᱜᱤ, ᱢᱩᱪᱟᱹᱫ ᱠᱩᱲᱤ ᱥᱚᱱᱛᱚᱨᱤ ᱛᱟᱯᱮ, ᱦᱮᱭ, ᱵᱟᱠᱷᱟᱡ ᱫᱚᱞᱮ ᱴᱚᱝᱠᱚᱨᱤ ᱛᱟᱯᱮ, ᱦᱟᱸ, ᱴᱚᱝᱠᱚᱨᱤ ᱛᱟᱯᱮ᱾ ᱛᱚ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫ, ᱛᱤᱱᱟᱹᱜ ᱨᱟᱹᱥᱠᱟᱹ, ᱛᱤᱱᱟᱹᱜ ᱨᱳᱢᱟᱱᱴᱤᱠ ᱥᱟᱸᱜᱟᱛ ᱠᱚᱲᱟ ᱠᱩᱲᱤ ᱠᱚ ᱞᱟᱹᱜᱤᱫ᱾ ᱟᱜᱟᱨ ᱟᱯᱮ ᱨᱮᱱ ᱡᱟᱦᱟᱸᱭ ᱥᱟᱸᱜᱟᱛ ᱠᱩᱲᱤ ᱠᱚ ᱦᱮᱱᱟᱜ ᱠᱚᱣᱟ ᱭᱟ ᱯᱷᱤᱨ ᱥᱟᱸᱜᱟᱛ ᱠᱚᱲᱟ ᱠᱚ ᱦᱮᱱᱟᱜ ᱠᱚ ᱛᱟᱯᱮᱭᱟ, ᱛᱚ ᱯᱞᱤᱡᱽ ᱟᱯᱮ ᱠᱚᱲᱟ ᱠᱩᱲᱤ ᱠᱚ ᱞᱟᱹᱜᱤᱫ ᱫᱚ ᱟᱹᱰᱤ ᱢᱚᱡᱽ ᱜᱮ ᱯᱟᱥᱮᱡ ᱯᱮ ᱟᱹᱭᱠᱟᱹᱣ ᱠᱮᱫᱟ᱾ ᱪᱮᱫᱟᱜ ᱥᱮ ᱱᱮᱛᱟᱨ ᱚᱠᱚᱭ ᱥᱟᱸᱜᱟᱛ ᱠᱩᱲᱤ ᱟᱜᱟᱨ ᱵᱟᱭ ᱨᱚᱲᱟᱭ ᱠᱷᱟᱡ ᱭᱟ ᱯᱷᱤᱨ ᱨᱚᱲᱟᱭ ᱠᱷᱟᱡ ᱛᱤᱱᱟᱹᱜ ᱨᱟᱹᱥᱠᱟᱹᱭ ᱟᱹᱭᱠᱟᱹᱣᱟ ᱩᱱᱤ ᱠᱚᱲᱟ, ᱡᱟᱦᱟᱸ ᱫᱚ ᱚᱱᱮ ᱢᱮᱱ ᱞᱮᱠᱟ ᱩᱫᱟᱹᱥ ᱟᱠᱟᱱ ᱢᱚᱱᱮ ᱦᱚᱸᱭ ᱨᱟᱹᱥᱠᱟᱹ ᱦᱚᱪᱚᱭᱟ, ᱯᱷᱤᱨ ᱨᱩᱣᱟᱹᱜ ᱠᱟᱱ ᱦᱚᱲ ᱦᱚᱸᱭ ᱫᱟᱹᱲ ᱵᱮᱨᱮᱫ ᱦᱚᱪᱚᱭᱟ ᱯᱟᱨᱠᱚᱢ ᱪᱮᱛᱟᱱ ᱠᱷᱚᱱ᱾ ᱳᱠᱮ, ᱛᱚ ᱜᱟᱛᱮ ᱠᱚ, ᱚᱱᱠᱟ ᱜᱮ ᱱᱟᱯᱟᱭ ᱱᱟᱯᱟᱭ ᱯᱨᱳᱢᱳ ᱨᱮᱱᱟᱜ ᱯᱨᱳᱢᱳ ᱫᱚ ᱧᱮᱞ ᱥᱟᱵ ᱯᱮᱭᱟ ᱟᱨ ᱨᱳᱢᱟᱱᱴᱤᱠ ᱨᱳᱢᱟᱱᱴᱤᱠ᱾ ᱛᱚ ᱯᱞᱤᱡᱽ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵᱟ, ᱥᱟᱵᱥᱠᱨᱟᱭᱤᱵ ᱠᱟᱛᱮ ᱚᱱᱟ ᱜᱷᱟᱱᱴᱤ ᱡᱟᱹᱨᱩᱲ ᱯᱨᱮᱥ ᱜᱚᱫ ᱛᱟᱠᱤ ᱟᱱᱮ ᱣᱟᱞᱟ ᱦᱟᱨ ᱟᱯᱰᱮᱴ ᱵᱷᱤᱰᱤᱭᱳ ᱟᱯᱮ ᱴᱷᱮᱱ ᱯᱮ ᱯᱚᱦᱚᱸᱪᱟᱣ ᱫᱟᱲᱮᱭᱟᱜᱼᱟ᱾ ᱟᱨ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱞᱟᱛᱟᱨ ᱞᱤᱝᱠ ᱰᱤᱥᱠᱨᱤᱯᱥᱚᱱ ᱨᱮᱧ ᱮᱢ ᱠᱟᱫᱟ, ᱚᱸᱰᱮ ᱠᱷᱚᱱ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ ᱞᱟᱜᱟᱜ ᱠᱟᱱᱟ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱰᱤᱥᱠᱨᱤᱯᱥᱚᱱ ᱨᱮ ᱟᱢᱟᱜ ᱵᱷᱤᱰᱤᱭᱳ ᱛᱟᱞᱟ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱞᱮᱠᱷᱟᱱ ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱫᱷᱟᱨᱟ ᱢᱤᱫ ᱫᱷᱟᱣ SMS ᱭᱟ ᱠᱚᱞ ᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ᱾ Okay, thank you so much.